ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱩᱨᱟᱹ ᱥᱮᱛᱟᱜ ᱯᱟᱭᱟᱨ ᱨᱮ 6 ᱵᱟᱡᱮ ᱨᱮᱞᱤᱧ ᱚᱰᱚᱠ ᱟᱠᱟᱱᱟ᱾ ᱟᱹᱞᱤᱧ ᱟᱹᱰᱤ ᱥᱟᱺᱜᱤᱧ ᱞᱤᱧ ᱥᱮᱱᱚᱜ ᱠᱟᱱᱟ, ᱱᱚᱰᱮ ᱚᱱᱤᱞ ᱥᱟᱨ ᱛᱟᱹᱠᱤᱱ ᱢᱮᱱᱟᱜ ᱠᱤᱱᱟ᱾ ᱟᱨ ᱥᱟᱺᱜᱤᱧ ᱢᱮᱱ ᱫᱚ ᱦᱟᱸᱜ ᱵᱟᱯᱞᱟ ᱯᱨᱳᱜᱨᱟᱢ ᱥᱮᱱ ᱦᱩᱭᱩᱜ ᱠᱟᱱᱟ, ᱟᱨ ᱰᱷᱮᱝᱠᱟᱱᱟᱞ ᱰᱤᱥᱴ, ᱟᱵᱚ ᱩᱰᱤᱥᱟ ᱨᱮᱱᱟᱜ ᱰᱷᱮᱝᱠᱟᱱᱟᱞ ᱰᱤᱥᱴ᱾ ᱟᱨ ᱡᱟᱦᱟᱸ ᱮᱨᱤᱭᱟ ᱞᱤᱧ ᱪᱟᱞᱟᱜ ᱠᱟᱱᱟ, ᱚᱱᱟ ᱫᱚ ᱦᱟᱸᱜ ᱦᱩᱭᱩᱜ ᱠᱟᱱᱟ ᱠᱟᱢᱟᱠᱠᱷᱚ ᱱᱚᱜᱚᱨ᱾ ᱠᱟᱢᱟᱠᱠᱷᱚ ᱱᱚᱜᱚᱨ ᱮᱨᱤᱭᱟ ᱞᱤᱧ ᱪᱟᱞᱟᱜ ᱠᱟᱱᱟ᱾ ᱟᱨ ᱱᱤᱛᱚᱜ ᱦᱟᱸᱜ ᱡᱟᱥᱴ ᱱᱚᱜᱼᱚᱭ ᱟᱹᱛᱩ ᱠᱷᱚᱡ ᱚᱰᱚᱠ ᱟᱠᱟᱱᱟᱞᱤᱧ᱾ ᱱᱚᱜᱼᱚᱭ ᱱᱚᱣᱟ ᱟᱞᱮᱭᱟᱜ ᱵᱤᱨ ᱞᱤᱧ ᱠᱨᱚᱥ ᱠᱟᱜ ᱛᱮ ᱱᱚᱰᱮ ᱞᱤᱧ ᱛᱤᱸᱜᱩ ᱟᱠᱟᱱᱟ᱾ ᱟᱪᱪᱷᱟ ᱚᱱᱤᱞ ᱥᱟᱨ, ᱞᱟᱹᱭ ᱧᱚᱜ ᱵᱤᱱ, ᱠᱟᱢᱟᱠᱠᱷᱚ ᱱᱚᱜᱚᱨ ᱦᱟᱸᱜ ᱛᱤᱱᱟᱹᱜ ᱥᱟᱺᱜᱤᱧ ᱞᱟᱝ ᱥᱮᱱᱚᱜᱼᱟ? ᱚᱠᱟ ᱥᱮᱱ ᱛᱮ ᱦᱚᱨ ᱪᱟᱞᱟᱜᱼᱟ? ᱟᱫᱚ ᱦᱟᱸᱜ ᱱᱤᱛᱚᱜ ᱦᱟᱸᱜ ᱵᱟᱞᱮᱥᱚᱨ ᱥᱮᱫ ᱞᱮᱠᱟᱛᱮ ᱪᱟᱞᱟᱣ ᱦᱩᱭᱩᱜᱼᱟ᱾ ᱵᱟᱞᱮᱥᱚᱨ ᱥᱮᱱ᱾ ᱦᱚᱸ, ᱵᱟᱞᱮᱥᱚᱨ ᱯᱚᱨᱮ ᱦᱟᱸᱜ ᱯᱟᱺᱲᱤᱠᱩᱭᱞᱤ ᱨᱮ ᱵᱳᱫᱷᱚᱭ ᱟᱹᱪᱩᱨ ᱠᱟᱛᱮ᱾ ᱵᱷᱚᱫᱨᱚᱠ ᱞᱟᱝ ᱯᱟᱨᱚᱢᱟ᱾ ᱵᱷᱚᱫᱨᱚᱠ ᱞᱟᱝ ᱯᱟᱨᱚᱢᱟ᱾ ᱯᱟᱨᱚᱢᱟ ᱯᱟᱺᱲᱤᱠᱩᱭᱞᱤ᱾ ᱦᱚᱸ, ᱯᱟᱺᱲᱤᱠᱩᱭᱞᱤ᱾ ᱯᱟᱺᱲᱤᱠᱩᱭᱞᱤ ᱠᱷᱚᱡ ᱟᱹᱪᱩᱨ ᱦᱩᱭᱩᱜᱼᱟ᱾ ᱟᱹᱪᱩᱨ ᱦᱩᱭᱩᱜᱼᱟ᱾ ᱢᱟᱱᱮ ᱡᱚᱡᱚᱢ ᱯᱟᱦᱴᱟ᱾ ᱡᱚᱡᱚᱢ ᱯᱟᱦᱴᱟ᱾ ᱟᱪᱪᱷᱟ᱾ ᱚᱸᱰᱮ ᱠᱷᱚᱡ ᱦᱟᱸᱜ ᱥᱤᱫᱷᱟᱹ ᱦᱚᱨ ᱛᱟᱞᱮ ᱪᱟᱞᱟᱣ᱾ ᱚᱱᱛᱮ ᱦᱟᱸᱜ ᱪᱟᱞᱟᱣ ᱠᱟᱱᱟ ᱦᱟᱸᱜ᱾ ᱟᱪᱪᱷᱟ᱾ ᱴᱷᱤᱠ ᱜᱮᱭᱟ, ᱛᱤᱱᱟᱹᱜ ᱜᱷᱚᱱᱴᱟ ᱜᱟᱱ ᱞᱟᱜᱟᱜᱼᱟ ᱦᱟᱸᱜ ᱱᱚᱰᱮ ᱠᱷᱚᱱ? ᱦᱮᱸ, ᱛᱚᱛᱷᱟᱯᱤ ᱦᱟᱸᱜ ᱟᱫᱚ ᱦᱟᱸᱜ ᱠᱟᱨ ᱥᱯᱤᱰ ᱤᱫᱤ ᱠᱟᱛᱮ ᱦᱳᱭ, ᱦᱳᱭ, ᱠᱟᱨ ᱛᱤᱱᱟᱹᱜ ᱥᱯᱤᱰ ᱞᱟᱝ ᱪᱟᱹᱞᱩᱭᱮᱫᱼᱟ, ᱵᱟᱥ᱾ ᱛᱤᱱᱟᱹᱜ ᱵᱤᱡᱽᱞᱤ ᱞᱮᱠᱟ ᱞᱟᱝ ᱪᱟᱞᱟᱜ ᱠᱟᱱ ᱠᱷᱟᱱ ᱫᱚ ᱦᱟᱸᱜ ᱞᱚᱜᱚᱱ ᱜᱮ ᱦᱟᱸᱜ ᱥᱮᱴᱮᱨᱚᱜ ᱠᱟᱱᱟ᱾ ᱰᱤᱥᱴᱮᱱᱥ ᱢᱟ ᱦᱟᱸᱜ 250 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱦᱳᱭ᱾ 250 ᱠᱤᱞᱳᱢᱤᱴᱟᱨ᱾ ᱟᱫᱚ ᱱᱚᱣᱟ ᱟᱹᱞᱤᱧ ᱵᱟᱱᱟ ᱦᱚᱲ ᱪᱟᱞᱟᱜ ᱨᱮᱱᱟᱜ ᱠᱟᱨᱚᱱ ᱫᱚ ᱦᱩᱭᱩᱜ ᱠᱟᱱᱟ, ᱰᱨᱟᱭᱵᱷᱤᱝ ᱡᱮᱦᱮᱛᱩ ᱥᱟᱺᱜᱤᱧ, ᱞᱚᱝ ᱰᱤᱥᱴᱮᱱᱥ, ᱢᱤᱫ ᱦᱚᱲ ᱰᱨᱟᱭᱵᱷᱤᱝ ᱢᱩᱥᱠᱤᱞᱚᱜ ᱜᱮᱭᱟ᱾ ᱚᱱᱟ ᱠᱷᱟᱹᱛᱤᱨ ᱚᱱᱤᱞ ᱥᱟᱨ ᱛᱟᱹᱠᱤᱱ ᱦᱚᱸ ᱱᱚᱰᱮ ᱛᱟᱞᱟ ᱛᱟᱞᱟ ᱨᱮ ᱦᱟᱸᱜ ᱠᱤᱱ ᱰᱨᱟᱭᱵᱷᱤᱝᱟ, ᱤᱧᱤᱧ ᱞᱟᱸᱜᱟᱜ ᱠᱷᱟᱱ ᱱᱩᱠᱤᱱ, ᱱᱩᱠᱤᱱ ᱠᱤᱱ ᱞᱟᱸᱜᱟᱜ ᱠᱷᱟᱱ ᱤᱧ᱾ ᱛᱚ ᱴᱷᱤᱠ ᱜᱮᱭᱟ, ᱛᱤᱱ ᱨᱮ ᱦᱟᱸᱜ ᱥᱮᱴᱮᱨ ᱦᱩᱭᱩᱜ ᱠᱟᱱᱟ, ᱱᱤᱛ ᱢᱟ 6 ᱵᱟᱡᱮ ᱦᱩᱭᱱᱟ, ᱮᱱᱛᱮ ᱨᱮᱦᱚᱸ 12 ᱵᱟᱡᱮ ᱠᱚᱥᱮᱫ ᱦᱟᱸᱜ ᱴᱟᱨᱜᱮᱴ ᱢᱮᱱᱟᱜᱼᱟ, ᱡᱩᱫᱤ ᱥᱮᱴᱮᱨᱮᱱ ᱠᱷᱟᱱ ᱟᱹᱰᱤ ᱱᱟᱯᱟᱭ ᱠᱟᱛᱷᱟ᱾ ᱛᱚᱵᱮ ᱚᱱᱤᱞ ᱥᱟᱨ, ᱱᱤᱛᱚᱜ ᱫᱚ ᱚᱠᱟ ᱨᱮᱞᱟᱝ ᱥᱮᱴᱮᱨ ᱠᱮᱜᱼᱟ? ᱱᱚᱜᱼᱚᱭ ᱡᱚᱥᱴ ᱦᱟᱸᱜ ᱥᱚᱨᱚ, ᱥᱚᱨᱚ, ᱥᱚᱨᱚ ᱦᱟᱸᱜ ᱥᱚᱨᱚ ᱠᱨᱚᱥ ᱠᱟᱜ ᱞᱟᱝ᱾ ᱠᱨᱚᱥ ᱠᱟᱜ ᱞᱟᱝ᱾ ᱡᱮᱦᱮᱛᱩ ᱱᱟᱣᱟ ᱱᱟᱣᱟ ᱠᱚ ᱨᱳᱰ ᱠᱚ ᱵᱮᱱᱟᱣᱮᱫ, ᱚᱱᱟ ᱴᱷᱤᱠ ᱜᱮᱭᱟ ᱵᱟᱝ ᱴᱷᱤᱠᱟᱹᱜ ᱠᱟᱱᱟ᱾ ᱵᱟᱭ ᱴᱷᱤᱠᱟᱹᱜ ᱠᱟᱱᱟ᱾ ᱛᱤᱱ ᱡᱚᱦᱚᱜ ᱞᱮᱯᱷᱴ ᱛᱮᱞᱟᱝ ᱪᱟᱞᱟᱜ ᱠᱟᱱᱟ, ᱛᱤᱱ ᱡᱚᱦᱚᱜ ᱨᱟᱭᱤᱴ ᱛᱮᱞᱟᱝ ᱪᱟᱞᱟᱜ ᱠᱟᱱᱟ, ᱴᱷᱤᱠᱟᱹ ᱵᱟᱭ ᱴᱷᱤᱠᱟᱹᱜ ᱠᱟᱱᱟ᱾ ᱱᱤᱛᱚᱜ ᱫᱚ ᱦᱟᱸᱜ ᱢᱚᱴᱟᱢᱩᱴᱤ ᱥᱚᱨᱚ, ᱵᱟᱞᱮᱥᱚᱨ ᱥᱚᱨᱚ ᱦᱟᱸᱜ ᱞᱤᱧ ᱯᱟᱨᱚᱢ ᱠᱟᱜᱼᱟ᱾ ᱱᱤᱭᱟᱹ ᱯᱚᱨᱮ ᱥᱴᱚᱯᱮᱡᱽ ᱫᱚ ᱚᱠᱟ ᱠᱟᱱ ᱛᱟᱞᱟᱝᱟ? ᱵᱷᱚᱫᱨᱚᱠ᱾ ᱵᱷᱚᱫᱨᱚᱠ᱾ ᱵᱷᱚᱫᱨᱚᱠ ᱯᱚᱨᱮ ᱦᱟᱸᱜ ᱯᱟᱺᱲᱤᱠᱩᱭᱞᱤ᱾ ᱟᱹᱰᱤ ᱵᱤᱡᱽᱞᱤ ᱞᱮᱠᱟ ᱞᱟᱝ ᱦᱮᱡ ᱟᱠᱟᱱᱟ, ᱮᱱᱟᱝ ᱤᱧ ᱢᱮᱱ ᱠᱮᱫ ᱞᱮᱠᱟ᱾ ᱦᱳᱭ, ᱦᱳᱭ, ᱦᱳᱭ᱾ ᱟᱫᱚ ᱱᱤᱛᱚᱜ ᱠᱞᱤᱭᱟᱨ ᱧᱚᱜ ᱜᱮᱭᱟ ᱥᱮ, ᱦᱚᱨ ᱠᱟᱹᱴᱤᱡ ᱴᱷᱤᱠ ᱴᱷᱟᱠ ᱜᱮᱭᱟ᱾ ᱚᱱᱟ ᱟᱨ ᱠᱟᱹᱡ ᱤᱱᱟᱹ 10 ᱵᱟᱡᱮ ᱠᱚᱥᱮᱫ ᱦᱟᱸᱜ ᱚᱯᱷᱤᱥᱤᱭᱟᱞ ᱦᱚᱲ ᱠᱚᱠᱚ ᱚᱰᱚᱠᱚᱜᱼᱟ ᱰᱤᱭᱩᱴᱤ ᱠᱚ, ᱚᱱᱮ ᱩᱱ ᱡᱚᱠᱷᱚᱱ ᱦᱟᱸᱜ ᱵᱷᱤᱲ ᱧᱚᱜᱚᱜᱼᱟ᱾ ᱩᱱ ᱡᱚᱠᱷᱚᱱ ᱠᱟᱹᱴᱤᱡ ᱥᱯᱤᱰ ᱛᱮ ᱪᱟᱹᱞᱩ ᱦᱚᱸ ᱵᱟᱭ ᱜᱟᱱᱚᱜᱼᱟ᱾ ᱵᱟᱭ ᱜᱟᱱᱚᱜᱼᱟ, ᱦᱳᱭ᱾ ᱱᱤᱛ ᱥᱮᱛᱟᱜ ᱥᱮᱛᱟᱜ ᱵᱷᱟᱹᱜᱤ ᱜᱮ ᱵᱩᱡᱷᱟᱹᱜ ᱠᱟᱱᱟ, ᱯᱷᱟᱸᱠᱟ ᱧᱚᱜ ᱜᱮᱭᱟ ᱦᱚᱨ ᱠᱚ᱾ ᱴᱷᱤᱠ ᱜᱮᱭᱟ, ᱵᱷᱚᱫᱨᱚᱠ ᱥᱮᱫ ᱨᱮ ᱠᱟᱹᱴᱤᱡ ᱞᱟᱝ ᱴᱤᱯᱷᱤᱱ ᱧᱚᱜᱟ᱾ ᱴᱤᱯᱷᱤᱱ ᱧᱚᱜᱟ ᱞᱟᱝ, ᱦᱳᱭ᱾ ᱟᱨ ᱥᱚᱠᱛᱚ ᱛᱮᱦᱮᱧ ᱢᱟ ᱥᱮᱛᱟᱜ ᱥᱮᱛᱟᱜ ᱫᱚᱢᱮ ᱯᱟᱹᱣᱨᱟᱹ ᱠᱚ ᱪᱮᱠᱤᱝ ᱠᱟᱱᱟ᱾ ᱟᱹᱰᱤ ᱠᱚᱲᱟ ᱠᱚ ᱪᱮᱠᱤᱝ ᱮᱜᱼᱟ᱾ ᱴᱷᱤᱠ ᱠᱟᱛᱷᱟ᱾ ᱜᱚᱴᱟ ᱫᱷᱟᱨᱟ ᱜᱮ ᱯᱩᱞᱤᱥ ᱯᱩᱨᱟᱹ ᱠᱚ ᱪᱮᱠ ᱮᱜᱼᱟ᱾ ᱯᱟᱹᱨᱣᱟᱹ ᱵᱟᱞᱟ ᱚᱱᱟ, ᱚᱱᱮ ᱠᱚ ᱚᱝ ᱫᱚ, ᱚᱱᱟ ᱠᱚ ᱥᱟᱵ ᱠᱟᱛᱮᱫ ᱠᱚ ᱛᱤᱸᱜᱩ ᱟᱠᱟᱱᱟ᱾ ᱢᱟᱥᱮ ᱵᱟᱦᱟᱫᱩᱨ, ᱠᱟᱹᱡ ᱪᱩᱞᱩᱝ ᱞᱟᱝ ᱥᱮᱨᱮᱧ ᱧᱚᱜᱟ᱾ ᱥᱮᱨᱮᱧ ᱧᱚᱜᱟᱞᱟᱝ᱾ ᱦᱳᱭ, ᱥᱮᱨᱮᱧ ᱧᱚᱜᱟᱞᱟᱝ᱾ ᱠᱟᱹᱴᱤᱡ ᱪᱟᱹᱞᱩ ᱪᱟᱹᱞᱩ ᱛᱮ ᱪᱟᱹᱞᱩ ᱪᱟᱹᱞᱩ ᱛᱮ ᱵᱚᱨ ᱫᱷᱟᱨᱟ ᱵᱩᱡᱷᱟᱹᱣ ᱮᱱᱟ᱾ ᱴᱷᱤᱠ᱾ ᱥᱮᱛᱟᱜ ᱥᱮᱛᱟᱜ ᱵᱷᱳᱨ ᱵᱷᱳᱨ ᱞᱟᱝ ᱚᱰᱚᱠ ᱠᱟᱱᱟ᱾ ᱱᱟᱥᱮᱱᱟᱜ ᱥᱮᱨᱮᱧ ᱧᱚᱜ ᱠᱟᱛᱮᱫ ᱢᱚᱱᱮ ᱡᱤᱣᱤ ᱞᱟᱝ ᱨᱟᱹᱥᱠᱟᱹ ᱨᱟᱹᱥᱠᱟᱹ ᱧᱚᱜᱟ, ᱦᱳᱭ᱾ ᱦᱮᱸ? ᱦᱳᱭ᱾ ᱟᱫᱚ ᱟᱢ ᱜᱮ ᱮᱛᱚᱦᱚᱵ ᱛᱟᱞᱟᱝ ᱢᱮ᱾ ᱦᱚᱸ᱾ ᱦᱮᱸ? ᱢᱤᱫᱴᱟᱝ ᱥᱟᱱᱛᱟᱲ ᱥᱮᱨᱮᱧ, ᱟᱹᱰᱤ ᱯᱟᱹᱦᱤᱞ ᱥᱮᱨᱮᱧ᱾ ᱦᱚᱸ, ᱯᱟᱹᱦᱤᱞ ᱥᱮᱨᱮᱧ ᱢᱟᱥᱮ, ᱦᱮᱸ᱾ ᱢᱤᱫᱴᱟᱝ ᱮᱛᱚᱦᱚᱵ ᱜᱚᱫ ᱢᱮᱧ ᱛᱮᱞᱟᱜ ᱠᱟᱱᱟ᱾ ᱦᱚᱸ᱾ ᱴᱷᱤᱠ᱾ ᱪᱮᱛᱟᱱ ᱫᱤᱥᱚᱢ ᱡᱷᱚᱞᱢᱩᱞᱤ ᱠᱚᱭᱚᱜ ᱢᱮᱥᱮ᱾ ᱦᱮᱸ᱾ ᱪᱮᱛᱟᱱ ᱫᱤᱥᱚᱢ ᱡᱷᱚᱞᱢᱩᱞᱤ ᱠᱚᱭᱚᱜ ᱢᱮᱥᱮ᱾ ᱦᱟᱱᱮ ᱦᱩᱰᱩᱨ ᱵᱤᱡᱽᱞᱤ ᱦᱚᱭ ᱵᱟᱹᱨᱰᱩ ᱢᱟᱥᱮ ᱫᱟᱨᱟᱭ ᱠᱟᱱ ᱫᱚ᱾ ᱜᱷᱟᱱᱮ ᱦᱩᱰᱩᱨ ᱵᱤᱡᱽᱞᱤ ᱦᱚᱭ ᱵᱟᱹᱨᱰᱩ ᱢᱟᱥᱮ ᱫᱟᱨᱟᱭ ᱠᱟᱱ ᱫᱚ᱾ ᱯᱩᱨᱟᱹ ᱟᱹᱰᱤ ᱠᱚᱲᱟ᱾ ᱟᱹᱰᱤ ᱠᱚᱲᱟ, ᱦᱮᱸ? ᱱᱚᱣᱟ ᱥᱮᱨᱮᱧ, ᱢᱟᱱᱮ, ᱥᱮᱫᱟᱭᱟᱜ ᱥᱮᱨᱮᱧ ᱠᱟᱱᱟ᱾ ᱢᱟᱱᱮ, ᱥᱮᱨᱮᱧᱮᱢ ᱩᱭᱦᱟᱹᱨ ᱧᱟᱢ ᱠᱮᱜᱼᱟ ᱪᱤᱠᱟᱹᱛᱮ? ᱤᱧ ᱦᱚᱧ ᱩᱭᱦᱟᱹᱨ ᱛᱤᱭᱳᱜ ᱜᱚᱫ ᱠᱮᱜᱼᱟ᱾ ᱯᱩᱨᱟᱹ, ᱢᱟᱱᱮ, ᱤᱢᱳᱥᱚᱱ ᱞᱟᱴᱷᱟ ᱟᱠᱟᱱᱟ ᱯᱩᱨᱟᱹ ᱞᱟᱴᱷᱟ ᱩᱛᱟᱹᱨ ᱟᱠᱟᱱᱟ ᱱᱚᱣᱟ, ᱥᱮ ᱵᱟᱝᱟ? ᱦᱳᱭ᱾ ᱥᱮᱫᱟᱭ ᱥᱮᱨᱮᱧ ᱟᱨ ᱱᱮᱛᱟᱨᱟᱜ ᱥᱮᱨᱮᱧ ᱟᱹᱰᱤ ᱛᱚᱯᱷᱟᱛ᱾ ᱟᱹᱰᱤ ᱛᱚᱯᱷᱟᱛ᱾ ᱥᱮ ᱵᱟᱝᱟ? ᱥᱮᱫᱟᱭ ᱱᱚᱜᱼᱚᱭ ᱱᱚᱝᱠᱟ ᱯᱩᱨᱟᱹ, ᱟᱨ ᱱᱮᱛᱟᱨ ᱢᱟ ᱦᱟᱱᱮ ᱛᱮᱸᱜᱮ ᱛᱮᱸᱜᱮ᱾ ᱛᱮᱸᱜᱮ ᱛᱮᱸᱜᱮ᱾ ᱢᱚᱭᱮ ᱢᱚᱭᱮ᱾ ᱢᱚᱭᱮ᱾ ᱪᱮᱫ ᱵᱩᱡᱷᱟᱹᱣ ᱦᱚᱸ ᱵᱟᱢ ᱵᱩᱡᱷᱟᱹᱣ ᱫᱟᱲᱮᱭᱟᱜᱼᱟ᱾ ᱦᱮᱸ᱾ ᱟᱪᱪᱷᱟ, ᱢᱟᱥᱮ ᱟᱨ ᱢᱤᱫᱴᱟᱝ ᱪᱮᱫ ᱮᱢ ᱩᱭᱦᱟᱹᱨᱮᱫ ᱛᱟᱞᱟᱝ ᱢᱟ? ᱟᱨ ᱢᱤᱫᱴᱟᱝ ᱞᱟᱝ ᱥᱮᱨᱮᱧᱟ᱾ ᱚᱱᱠᱟ ᱜᱮ ᱥᱮᱫᱟᱭ ᱧᱚᱜᱟᱜ᱾ ᱥᱮᱫᱟᱭ ᱧᱚᱜᱟᱜ᱾ ᱪᱮᱫ ᱞᱟᱝ ᱥᱮᱨᱮᱧᱟ? ᱢᱟᱥᱮ ᱟᱢ ᱜᱮ ᱞᱟᱹᱭ ᱛᱟᱞᱟᱝ ᱢᱮ, ᱪᱮᱫ ᱞᱟᱝ ᱥᱮᱨᱮᱧᱟ? ᱦᱳᱭ᱾ ᱦᱟᱯᱮ ᱥᱮ ᱛᱤᱸᱜᱩᱱ ᱢᱮ, ᱠᱟᱛᱷᱟ ᱫᱚ ᱟᱸᱡᱚᱢ ᱢᱮ᱾ ᱵᱷᱟᱶᱟᱨ ᱥᱩᱨ ᱵᱟᱦᱟ, ᱱᱟᱥᱮ ᱫᱚ ᱨᱚᱯᱚᱲ ᱢᱮ, ᱵᱷᱟᱶᱟᱨ ᱥᱩᱨ ᱨᱮ ᱵᱟᱦᱟ, ᱱᱟᱥᱮ ᱫᱚ ᱨᱚᱯᱚᱲ ᱛᱚᱨᱟᱜ ᱢᱮ᱾ ᱵᱟᱥ, ᱵᱟᱥ᱾ ᱤᱧᱤᱧ ᱦᱤᱲᱤᱧ ᱜᱚᱫ ᱠᱮᱜᱼᱟ, ᱟᱢᱮᱢ ᱩᱭᱦᱟᱹᱨ ᱛᱤᱭᱳᱜ ᱠᱮᱜᱼᱟ᱾ ᱴᱷᱤᱠ, ᱴᱷᱤᱠ᱾ ᱱᱤᱛᱚᱜ ᱯᱟᱹᱨᱤ ᱢᱤᱫᱴᱟᱝ ᱠᱚᱢᱮᱰᱤ ᱥᱮᱨᱮᱧ ᱞᱟᱝ ᱥᱮᱨᱮᱧᱟ᱾ ᱟᱪᱪᱷᱟ᱾ ᱚᱱᱟ ᱦᱚᱸ ᱟᱹᱰᱤ ᱯᱟᱹᱦᱤᱞ ᱥᱮᱨᱮᱧ᱾ ᱫᱟᱢᱯᱟᱲᱟ ᱵᱷᱟᱹᱴᱤ ᱟᱨ ᱢᱚᱴᱟ ᱢᱚᱴᱟ ᱠᱩᱴᱤ, ᱛᱚᱜᱚᱡ ᱯᱤᱪᱷᱤ ᱦᱤᱞᱟᱹᱜ ᱛᱤᱧᱟ ᱵᱟᱱᱟᱨ ᱠᱮᱣᱟ ᱞᱩᱴᱤ᱾ ᱟᱨ ᱢᱚᱴᱟ ᱢᱚᱴᱟ ᱠᱩᱴᱤ, ᱛᱚᱜᱚᱡ ᱯᱤᱪᱷᱤ ᱦᱤᱞᱟᱹᱜ ᱛᱤᱧᱟ ᱵᱟᱱᱟᱨ ᱠᱮᱣᱟ ᱞᱩᱴᱤ᱾ ᱫᱟᱢᱯᱟᱲᱟ ᱵᱷᱟᱹᱴᱤ ᱟᱨ ᱢᱚᱴᱟ ᱢᱚᱴᱟ ᱠᱩᱴᱤ, ᱛᱚᱜᱚᱡ ᱯᱤᱪᱷᱤ ᱦᱤᱞᱟᱹᱜ ᱛᱤᱧᱟ ᱵᱟᱱᱟᱨ ᱠᱮᱣᱟ ᱞᱩᱴᱤ᱾ ᱟᱨ ᱢᱚᱴᱟ ᱢᱚᱴᱟ ᱠᱩᱴᱤ, ᱛᱚᱜᱚᱡ ᱯᱤᱪᱷᱤ ᱦᱤᱞᱟᱹᱜ ᱛᱤᱧᱟ ᱵᱟᱱᱟᱨ ᱠᱮᱣᱟ ᱞᱩᱴᱤ᱾ ᱤᱧᱟᱜ ᱧᱩᱛᱩᱢ ᱵᱟᱹᱱᱩᱜ ᱟᱨ ᱵᱩᱲᱦᱤ ᱛᱤᱧᱮ ᱰᱟᱹᱱᱩ, ᱤᱧᱟᱜ ᱧᱩᱛᱩᱢ ᱵᱟᱹᱱᱩᱜ ᱟᱨ ᱵᱩᱲᱦᱤ ᱛᱤᱧᱮ ᱰᱟᱹᱱᱩ, ᱛᱮᱦᱮᱧ ᱧᱤᱫᱟᱹ ᱵᱟᱹᱱᱩᱜ ᱮᱭᱟ ᱟᱹᱰᱤ ᱡᱳᱨᱤᱧ ᱦᱟᱹᱱᱩ᱾ ᱵᱩᱲᱦᱤ ᱛᱤᱧᱮ ᱰᱟᱹᱱᱩ, ᱛᱮᱦᱮᱧ ᱧᱤᱫᱟᱹ ᱵᱟᱹᱱᱩᱜ ᱮᱭᱟ ᱟᱹᱰᱤ ᱛᱮᱫᱤᱧ ᱦᱟᱹᱱᱩ᱾ ᱵᱟᱵᱟ, ᱟᱹᱰᱤ ᱠᱚᱲᱟ ᱠᱟᱱᱟ᱾ ᱴᱷᱤᱠ ᱠᱚᱲᱟ ᱠᱟᱱᱟ, ᱴᱷᱤᱠ ᱠᱟᱛᱷᱟ᱾ ᱱᱤᱛ ᱫᱚᱧ ᱴᱷᱤᱠᱟᱹ ᱜᱚᱫ ᱠᱮᱜᱼᱟ, ᱵᱟᱯᱞᱟ ᱚᱲᱟᱜ ᱞᱟᱝ ᱪᱟᱞᱟᱜ ᱠᱟᱱᱟ᱾ ᱦᱳᱭ᱾ ᱯᱩᱨᱟᱹ ᱞᱟᱝ ᱥᱮᱨᱮᱧ ᱤᱫᱤᱭᱮᱫᱼᱟ ᱥᱮ᱾ ᱜᱟᱛᱮ ᱠᱚ, ᱯᱷᱟᱭᱱᱟᱞᱤ ᱱᱤᱛᱚᱜ ᱫᱚ ᱦᱟᱸᱜ ᱯᱟᱹᱱᱤᱠᱩᱭᱞᱤ ᱪᱷᱚᱠᱚ ᱞᱤᱧ ᱥᱮᱴᱮᱨ ᱠᱟᱜᱼᱟ᱾ ᱟᱨ ᱱᱤᱛᱚᱜ ᱚᱠᱛᱚ ᱦᱩᱭᱮᱱ ᱜᱮᱭᱟ, ᱡᱟᱹᱥᱛᱤ ᱫᱚ ᱵᱟᱝᱟ, ᱮᱱᱛᱮ ᱨᱮᱦᱚᱸ ᱤᱱᱟᱹ 9ᱴᱟ ᱦᱩᱭᱮᱱ ᱜᱮᱭᱟ᱾ 3 ᱜᱷᱚᱱᱴᱟ ᱞᱟᱜᱟᱣᱟᱫ ᱞᱤᱧᱟ ᱯᱟᱹᱱᱤᱠᱩᱭᱞᱤ ᱥᱮᱴᱮᱨᱚᱜ ᱛᱮ᱾ ᱟᱨ ᱱᱚᱰᱮ ᱠᱷᱚᱡ ᱦᱟᱸᱜ ᱟᱨ 80 ᱠᱤᱞᱳᱢᱤᱴᱟᱨ ᱨᱮ ᱫᱮᱠᱷᱟᱭᱮᱫᱼᱟᱭ ᱠᱟᱢᱟᱠᱠᱷᱟ ᱱᱚᱜᱚᱨ ᱛᱮ, ᱰᱷᱮᱝᱠᱟᱱᱟᱞ, ᱡᱟᱦᱟᱸ ᱰᱷᱮᱝᱠᱟᱱᱟᱞ ᱰᱤᱥᱴᱨᱤᱠᱴ ᱨᱮᱱᱟᱜ ᱠᱟᱢᱟᱠᱠᱷᱟ ᱱᱚᱜᱚᱨ ᱢᱮᱱᱟᱜ ᱠᱟᱜᱼᱟ᱾ ᱟᱨ ᱱᱤᱛᱚᱜ ᱯᱟᱹᱱᱤᱠᱩᱭᱞᱤ ᱪᱷᱚᱠᱚ ᱨᱮ ᱱᱟᱥᱮᱱᱟᱜ ᱞᱤᱧ ᱴᱤᱯᱷᱤᱱᱟ᱾ ᱵᱷᱚᱫᱨᱚᱠ ᱢᱟᱞᱤᱧ ᱯᱟᱨᱚᱢ ᱠᱮᱜᱼᱟ, ᱵᱟᱹᱞᱤᱧ ᱴᱤᱯᱷᱤᱱ ᱞᱮᱜᱼᱟ, ᱱᱚᱰᱮ ᱞᱤᱧ ᱴᱤᱯᱷᱤᱱ ᱧᱚᱜᱟ᱾ ᱟᱨ ᱱᱚᱜᱼᱚᱭ ᱱᱚᱰᱮ ᱵᱳᱨᱰ ᱯᱮ ᱧᱮᱞ ᱫᱟᱲᱮᱭᱟᱜ ᱠᱟᱱ ᱛᱟᱵᱚᱱᱟ, ᱵᱷᱩᱵᱽᱱᱮᱥᱚᱨ ᱱᱚᱰᱮ ᱠᱷᱚᱡ ᱦᱩᱭᱩᱜ ᱠᱟᱱᱟ 94 ᱠᱤᱞᱳᱢᱤᱴᱟᱨ, ᱠᱚᱴᱚᱠ ᱦᱩᱭᱩᱜ ᱠᱟᱱᱟ 70 ᱠᱤᱞᱳᱢᱤᱴᱟᱨ᱾ ᱥᱤᱫᱷᱟᱹ ᱡᱩᱫᱤ ᱞᱤᱧ ᱪᱟᱞᱟᱜᱼᱟ, ᱠᱚᱴᱚᱠ ᱞᱤᱧ ᱥᱮᱴᱮᱨᱚᱜᱼᱟ᱾ ᱟᱹᱞᱤᱧ ᱫᱚ ᱱᱚᱣᱟ ᱨᱳᱰ ᱛᱮᱞᱤᱧ ᱥᱮᱱᱚᱜᱼᱟ᱾ ᱠᱳᱞᱠᱟᱛᱟ 360᱾ ᱟᱨ ᱠᱳᱞᱠᱟᱛᱟ 360, ᱵᱷᱚᱫᱨᱚᱠ ᱦᱩᱭᱩᱜ ᱠᱟᱱᱟ 40 ᱠᱤᱞᱳᱢᱤᱴᱟᱨ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱠᱤᱪᱷᱩ ᱥᱟᱺᱜᱤᱧ ᱞᱤᱧ ᱥᱮᱴᱮᱨ ᱦᱮᱡ ᱮᱱ ᱜᱮᱭᱟ᱾ ᱟᱨ ᱱᱚᱰᱮ ᱠᱷᱚᱡ ᱦᱟᱸᱜ 50 ᱠᱤᱞᱳᱢᱤᱴᱟᱨ ᱜᱟᱱ ᱢᱮᱱᱟᱜ ᱠᱟᱜᱼᱟ ᱠᱟᱢᱟᱠᱠᱷᱟ ᱱᱚᱜᱚᱨ᱾ ᱦᱮᱸ᱾ ᱱᱤᱛ ᱫᱚ ᱢᱚᱴᱟᱢᱩᱴᱤ ᱚᱱᱟ ᱫᱩᱵᱨᱤ ᱪᱷᱚᱠᱚ ᱞᱤᱧ ᱯᱟᱨᱚᱢ ᱠᱟᱜᱼᱟ᱾ ᱦᱮᱸ᱾ ᱫᱩᱵᱨᱤ ᱪᱷᱚᱠᱚ ᱞᱤᱧ ᱯᱟᱨᱚᱢ ᱠᱟᱜᱼᱟ᱾ ᱟᱨ ᱱᱚᱜᱼᱚᱭ ᱱᱚᱛᱮ ᱨᱮ ᱢᱤᱫᱴᱮᱱ ᱵᱩᱨᱩ ᱞᱤᱧ ᱧᱮᱞ ᱧᱟᱢ ᱠᱟᱜᱼᱟ, ᱚᱱᱟ ᱠᱷᱟᱹᱛᱤᱨ ᱱᱚᱰᱮ ᱠᱟᱹᱴᱤᱡ ᱞᱤᱧ ᱛᱤᱸᱜᱩᱭᱮᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱟᱹᱰᱤ ᱵᱷᱟᱹᱜᱤ ᱵᱩᱨᱩ ᱞᱳᱠᱮᱥᱚᱱ ᱧᱮᱞᱚᱜ ᱠᱟᱱᱟ᱾ ᱟᱫᱚ ᱟᱞᱮ ᱥᱮᱫ ᱫᱚ ᱵᱩᱨᱩ ᱫᱚ ᱵᱟᱹᱱᱩᱜᱼᱟ, ᱥᱮ ᱪᱮᱫ ᱚᱱᱤᱞ ᱥᱟᱨ? ᱦᱳᱭ᱾ ᱟᱞᱮ ᱥᱮᱫ ᱫᱚ ᱵᱩᱨᱩ ᱫᱚ ᱵᱟᱹᱱᱩᱜᱼᱟ, ᱚᱱᱟ ᱠᱷᱟᱹᱛᱤᱨ ᱱᱚᱰᱮ ᱡᱚᱠᱷᱚᱱ ᱵᱩᱨᱩ ᱧᱮᱞ ᱦᱩᱭᱱᱟ ᱯᱩᱨᱟᱹ ᱥᱩᱨ ᱨᱮ, ᱟᱫᱚ ᱠᱟᱹᱴᱤᱡ ᱞᱤᱧ ᱛᱤᱸᱜᱩ ᱧᱚᱜ ᱮᱱᱟ᱾ ᱟᱨ ᱱᱟᱥᱮᱱᱟᱜ ᱚᱱᱟ ᱨᱮᱱᱟᱜ, ᱚᱱᱟ ᱱᱮᱪᱚᱨ ᱨᱮᱱᱟᱜ ᱠᱟᱹᱴᱤᱡ ᱢᱟᱱᱮ ᱞᱤᱧ ᱯᱷᱤᱞ ᱧᱚᱜᱮᱜᱼᱟ ᱚᱱᱟ ᱱᱮᱪᱚᱨ᱾ ᱧᱚᱜᱮᱜᱼᱟ ᱚᱱᱟ ᱥᱟᱶᱛᱮ ᱠᱟᱹᱡ ᱢᱤᱫᱴᱟᱝ ᱵᱟᱨᱭᱟ ᱜᱟᱱ ᱢᱤᱫᱴᱟᱝ ᱵᱟᱨᱭᱟ ᱯᱷᱳᱴᱳ ᱠᱚᱞᱤᱧ ᱩᱴᱷᱟᱹᱣ ᱵᱟᱲᱟ ᱧᱚᱜᱚᱜ ᱠᱟᱱᱟ᱾ ᱟᱫᱚ ᱱᱚᱣᱟ ᱰᱤᱯᱷᱟᱨᱮᱱᱴ ᱮᱝᱜᱮᱞ ᱛᱮ᱾ ᱛᱮᱦᱮᱧ ᱦᱟᱸᱜ ᱞᱤᱧ ᱦᱮᱡ ᱟᱠᱟᱱᱟ ᱠᱟᱢᱟᱠᱠᱷᱟ ᱱᱚᱜᱚᱨ, ᱰᱷᱮᱝᱠᱟᱱᱟᱞ ᱰᱤᱥᱴ᱾ ᱟᱫᱚ ᱦᱟᱸᱜ ᱜᱟᱯᱟ ᱞᱤᱧ ᱨᱩᱣᱟᱹᱲᱟ, ᱢᱮᱱᱫᱚ ᱦᱟᱸᱜ ᱜᱟᱯᱟ ᱧᱩᱛ ᱨᱮᱞᱤᱧ ᱨᱩᱣᱟᱹᱲᱟ ᱥᱮ ᱛᱤᱱ ᱚᱠᱛᱚ, ᱚᱱᱟ ᱟᱨᱦᱚᱸ ᱫᱩᱥᱨᱟᱹ ᱵᱟᱝ ᱧᱟᱢᱚᱜᱼᱟ ᱱᱚᱣᱟ ᱵᱩᱨᱩ᱾ ᱞᱟᱭᱤᱴ ᱠᱚ ᱵᱟᱭ ᱛᱟᱦᱮᱸ ᱠᱚᱜᱼᱟ, ᱚᱱᱟ ᱠᱷᱟᱹᱛᱤᱨ ᱱᱤᱛᱚᱜ ᱚᱠᱛᱚ ᱧᱟᱢ ᱟᱠᱟᱱ ᱨᱮ ᱱᱤᱛ ᱠᱟᱹᱴᱤᱡ ᱩᱴᱷᱟᱹᱣ ᱛᱟᱨᱟ ᱦᱩᱭᱩᱜ ᱠᱟᱱᱟ᱾ ᱡᱮ ᱱᱚᱰᱮ ᱟᱨᱦᱚᱸ ᱞᱟᱝ ᱥᱮᱨᱮᱧᱟ᱾ ᱥᱮᱨᱮᱧ ᱟᱞᱟᱝ, ᱵᱩᱨᱩ, ᱟᱫᱚ ᱵᱩᱨᱩ ᱤᱫᱤ ᱠᱟᱛᱮ ᱥᱮᱨᱮᱧ ᱜᱮᱭᱟ ᱞᱟᱝ, ᱵᱩᱡᱷᱟᱹᱣ᱾ ᱵᱩᱨᱩ ᱤᱫᱤ ᱠᱟᱛᱮ ᱫᱚ ᱪᱮᱫ? ᱵᱩᱨᱩ ᱤᱫᱤ ᱠᱟᱛᱮ ᱚᱱᱠᱟᱱ ᱥᱮᱨᱮᱧ ᱢᱮᱱᱟᱜᱼᱟ? ᱦᱮᱸ? ᱵᱩᱨᱩ ᱢᱟ ᱫᱷᱟᱥᱱᱟ ᱨᱮ᱾ ᱥᱮᱨᱮᱧ ᱫᱚ ᱢᱮᱱᱟᱜᱼᱟ, ᱱᱚᱰᱮ ᱫᱚ ᱵᱟᱹᱞᱤᱧ ᱥᱮᱨᱮᱧᱟ, ᱮᱱᱟᱝ ᱞᱤᱧ ᱥᱮᱨᱮᱧ ᱠᱟᱜᱼᱟ᱾ ᱚ, ᱴᱷᱤᱠ ᱜᱮᱭᱟ ᱛᱚᱵᱮ᱾ ᱥᱟᱹᱨᱤᱜᱮ ᱟᱹᱰᱤ ᱪᱮᱦᱨᱟ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱩᱨᱩ ᱛᱤᱱ ᱪᱚᱨᱚᱠ ᱧᱮᱞᱚᱜ ᱠᱟᱱᱟ᱾ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱯᱞᱟ ᱚᱲᱟᱜ ᱥᱮᱴᱮᱨ ᱦᱩᱭ ᱟᱠᱟᱱᱟ᱾ ᱟᱨ ᱵᱟᱯᱞᱟ ᱚᱲᱟᱜ ᱜᱮᱴ ᱤᱧ ᱧᱮᱞ ᱦᱚᱪᱚᱭᱮᱫ ᱯᱮ ᱛᱟᱵᱚᱱᱟ᱾ ᱦᱟᱱᱮ ᱦᱟᱱᱛᱮ ᱨᱮ ᱢᱮᱱᱟᱜ ᱠᱟᱜᱼᱟ ᱜᱮᱴ, ᱟᱨ ᱱᱚᱛᱮ ᱨᱮᱫᱚ ᱯᱟᱨᱠᱤᱝ ᱯᱞᱮᱥ ᱠᱟᱱᱟ, ᱜᱟᱹᱰᱤ ᱠᱚᱠᱚ ᱛᱤᱸᱜᱩ ᱵᱟᱲᱟ ᱠᱟᱜᱼᱟ᱾ ᱟᱨ ᱱᱚᱣᱟ ᱟᱹᱛᱩ ᱧᱩᱛᱩᱢ ᱫᱚ ᱦᱩᱭᱩᱜ ᱠᱟᱱᱟ ᱛᱟᱹᱨᱤᱬᱤᱯᱩᱡᱽ᱾ ᱟᱨ ᱱᱚᱣᱟ ᱫᱚ ᱦᱟᱸᱜ ᱠᱟᱢᱟᱠᱠᱷᱟ ᱱᱚᱜᱚᱨ ᱠᱷᱚᱡ 15-16 ᱠᱤᱞᱳᱢᱤᱴᱟᱨ ᱦᱩᱭᱩᱜᱼᱟ, ᱰᱷᱮᱝᱠᱟᱱᱟᱞ ᱰᱤᱥᱴ᱾ ᱛᱚ ᱱᱤᱛᱚᱜ ᱦᱟᱸᱜ ᱚᱠᱛᱚ ᱦᱩᱭ ᱟᱠᱟᱱᱟ ᱤᱱᱟᱹ 11 ᱵᱟᱡᱮ ᱠᱚᱥᱮᱫ, ᱤᱱᱟᱹ 6 ᱜᱷᱚᱱᱴᱟ ᱜᱟᱱ ᱞᱟᱜᱟᱣᱟᱫ ᱞᱤᱧᱟ᱾ ᱟᱫᱚ ᱛᱟᱞᱟᱨᱮ ᱡᱤᱨᱟᱹᱣ ᱡᱤᱨᱟᱹᱣ ᱛᱮᱞᱤᱧ ᱦᱮᱡ ᱮᱱᱟ᱾ ᱛᱚ ᱴᱷᱤᱠ ᱜᱮᱭᱟ, ᱱᱤᱛᱚᱜ ᱦᱟᱸᱜ ᱵᱟᱯᱞᱟ ᱚᱲᱟᱜ ᱵᱷᱤᱛᱤᱨ ᱥᱮᱱ ᱵᱚᱞᱚ ᱦᱩᱭᱩᱜᱼᱟ᱾ ᱚᱠᱟ ᱞᱮᱠᱟ ᱢᱚᱦᱚᱞ ᱪᱟᱹᱞᱩ ᱟᱠᱟᱱᱟ, ᱴᱟᱢᱟᱠ ᱛᱩᱢᱫᱟᱜ ᱨᱩ ᱥᱟᱰᱮ ᱟᱸᱡᱚᱢᱚᱜ ᱠᱟᱱᱟ᱾ ᱛᱚ ᱵᱷᱤᱛᱤᱨ ᱥᱮᱱ ᱵᱚᱞᱚ ᱛᱟᱭᱚᱢ ᱚᱱᱛᱮᱱᱟᱜ ᱥᱤᱱ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱡᱟᱨ ᱥᱮᱫ ᱞᱮ ᱦᱮᱡ ᱟᱠᱟᱱᱟ, ᱠᱟᱢᱟᱠᱠᱷᱟ ᱱᱚᱜᱚᱨ ᱵᱟᱡᱟᱨ ᱥᱮᱫ᱾ ᱟᱨ ᱱᱚᱛᱮ ᱠᱷᱚᱡ ᱠᱤᱪᱷᱩ ᱜᱟᱱ ᱜᱤᱯᱷᱴ ᱦᱟᱛᱟᱣ ᱦᱩᱭᱩᱜ ᱠᱟᱱᱟ, ᱵᱟᱹᱦᱩ ᱡᱟᱢᱟᱭ ᱦᱟᱸᱜ ᱮᱢ ᱦᱩᱭᱩᱜᱼᱟ᱾ ᱟᱨ ᱱᱤᱛᱚᱜ ᱱᱚᱰᱮ ᱧᱟᱯᱟᱢ ᱦᱩᱭ ᱟᱠᱟᱱᱟ ᱟᱵᱚ ᱡᱟᱢᱥᱮᱫᱽᱯᱩᱨ ᱴᱟᱴᱟ ᱥᱮᱫ ᱨᱮᱱ ᱠᱤᱪᱷᱩ ᱜᱟᱱ ᱜᱟᱛᱮ ᱠᱚᱲᱟ ᱟᱨ ᱵᱟᱝ ᱠᱞᱟᱥᱢᱮᱴ ᱠᱚᱲᱟ ᱠᱚ ᱥᱟᱞᱟᱜ, ᱟᱨ ᱢᱮᱥᱟ ᱠᱟᱛᱮᱫ ᱜᱮ ᱦᱟᱸᱜ ᱜᱤᱯᱷᱴ ᱤᱫᱤ ᱞᱮ ᱦᱮᱡ ᱟᱠᱟᱱᱟ᱾ ᱱᱤᱛᱚᱜ ᱱᱚᱜᱼᱚᱭ ᱱᱚᱣᱟ ᱢᱤᱫᱴᱟᱝ ᱠᱷᱩᱵ ᱢᱟᱨᱟᱝ ᱤᱞᱮᱠᱴᱨᱚᱱᱤᱠᱥ ᱫᱚᱠᱟᱱ ᱥᱮ ᱪᱮᱫ ᱯᱷᱟᱨᱱᱤᱪᱟᱨ ᱫᱚᱠᱟᱱ ᱠᱟᱱᱟ, ᱡᱟᱦᱳ ᱱᱚᱰᱮ ᱞᱮ ᱵᱚᱞᱚ ᱟᱠᱟᱱᱟ᱾ ᱱᱚᱰᱮ ᱫᱚ ᱡᱷᱚᱛᱚ ᱨᱚᱠᱚᱢ ᱟᱭᱴᱮᱢ ᱢᱮᱱᱟᱜ ᱠᱟᱜᱼᱟ, ᱢᱳᱵᱟᱭᱤᱞ ᱴᱷᱮᱡ ᱠᱷᱚᱡ ᱮᱛᱚᱦᱚᱵ ᱠᱟᱛᱮᱫ ᱯᱷᱨᱤᱡᱽ ᱠᱚ, LCD ᱠᱚ, ᱛᱟᱨᱯᱚᱨᱮ ᱣᱟᱥᱤᱝ ᱢᱮᱥᱤᱱ ᱠᱚ, ᱯᱷᱮᱱ ᱠᱚ᱾ ᱟᱹᱰᱤ ᱫᱤᱱ ᱛᱟᱭᱚᱢ ᱵᱟᱯᱞᱟ ᱢᱚᱦᱚᱞ ᱨᱮ ᱜᱟᱛᱮ ᱠᱚᱲᱟ ᱠᱚ ᱥᱟᱞᱟᱜ ᱧᱮᱯᱮᱞ ᱦᱩᱭᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱛᱚ ᱡᱟᱦᱳ, ᱱᱟᱥᱮᱱᱟᱜ ᱮᱱᱡᱚᱭ ᱵᱟᱲᱟ ᱦᱩᱭᱱᱟ ᱱᱚᱛᱮ ᱨᱮ ᱵᱟᱡᱟᱨ ᱥᱮᱫ ᱨᱮ᱾ ᱛᱟᱨᱯᱚᱨᱮ ᱫᱩᱥᱨᱟ ᱦᱟᱸᱜ ᱱᱤᱛᱚᱜ ᱫᱚ ᱨᱤᱴᱟᱨᱱ ᱦᱩᱭᱩᱜᱼᱟ ᱵᱟᱯᱞᱟ ᱚᱲᱟᱜ ᱛᱮ᱾ ᱚᱸᱰᱮ ᱦᱟᱸᱜ ᱜᱤᱯᱷᱴ ᱠᱚ ᱮᱢ ᱠᱟᱛᱮᱫ, ᱡᱚᱢ ᱵᱟᱲᱟ ᱠᱟᱛᱮᱫ ᱦᱟᱸᱜ ᱟᱫᱚ ᱟᱞᱮ ᱦᱚᱸᱞᱮ ᱵᱤᱫᱟᱹᱭᱚᱜᱼᱟ᱾ ᱟᱹᱰᱤ ᱥᱟᱺᱜᱤᱧ ᱥᱟᱺᱜᱤᱧ ᱠᱷᱚᱡ ᱞᱮ ᱦᱮᱡ ᱟᱠᱟᱱᱟ, 250 300 ᱚᱱᱠᱟ ᱟᱹᱰᱤ ᱥᱟᱺᱜᱤᱧ ᱠᱷᱚᱡ᱾ ᱟᱨ ᱠᱤᱪᱷᱩ ᱜᱟᱱ ᱫᱚ ᱱᱚᱰᱮ ᱠᱷᱚᱡ ᱨᱟᱺᱪᱤ ᱥᱮᱫ ᱠᱷᱚᱡ ᱠᱚ ᱦᱮᱡ ᱟᱠᱟᱱ ᱛᱟᱞᱮᱭᱟ, ᱠᱤᱪᱷᱩ ᱜᱟᱱ ᱡᱟᱢᱥᱮᱫᱽᱯᱩᱨ ᱴᱟᱴᱟ ᱥᱮᱫ ᱠᱷᱚᱡ, ᱟᱨ ᱤᱧᱤᱧ ᱛᱟᱦᱮᱱᱟ ᱦᱟᱱᱟ ᱵᱟᱹᱨᱯᱟᱫᱟ ᱡᱟᱯᱟᱜ ᱦᱟᱱᱛᱮ ᱠᱷᱚᱡ᱾ ᱛᱚ ᱚᱱᱠᱟ ᱜᱮ, ᱴᱷᱤᱠ ᱜᱮᱭᱟ, ᱛᱚᱵᱮ ᱧᱮᱞ ᱟᱵᱚᱱ ᱦᱟᱸᱜ ᱢᱟᱲᱟᱝ ᱥᱮᱫᱟᱜ ᱥᱤᱱ ᱠᱚ᱾ एक दूसरे के ना, चलो, चलो। भाई, भाई, फोटो, फोटो। Yes, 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 yes. ᱟᱢ ᱟᱜᱮ ᱧᱩᱣᱟᱜ ᱢᱮ ᱟᱨ ᱟᱡ ᱟᱢ ᱠᱮ, ᱦᱳᱭ᱾ ᱧᱩᱣᱟᱜ ᱢᱮ, ᱧᱩᱣᱟᱜ ᱢᱮ, ᱪᱚᱞᱚ᱾ ᱵᱟᱱᱟ ᱦᱚᱲ, ᱵᱟᱱᱟ ᱦᱚᱲ, ᱟᱢ ᱧᱩᱣᱟᱭ ᱢᱮ᱾ ᱢᱤᱫᱴᱟᱝ ᱜᱷᱩᱴ, ᱟᱵᱤᱱ ᱢᱤᱢᱤᱫ ᱫᱷᱟᱣ ᱠᱟᱛᱮ ᱟᱵᱤᱱ ᱧᱩᱭ ᱵᱤᱱ᱾ ᱵᱟᱥ, ᱵᱟᱥ᱾ ᱪᱚᱞᱚ, ᱚᱫᱚᱞ ᱵᱚᱫᱚᱞ᱾ ᱠᱟᱹᱴᱤᱡ ᱯᱷᱤᱞ ᱪᱟᱞᱟᱜ ᱛᱟᱦᱮᱸ᱾ ᱢᱟ, ᱢᱤᱫ ᱛᱮ ᱢᱚᱪᱟ, ᱢᱤᱫ ᱛᱮ ᱟᱢ ᱢᱤᱫ ᱫᱷᱟᱣ, ᱦᱮᱸ, ᱱᱟᱹᱭ ᱦᱚᱸ ᱵᱷᱤᱲᱟᱹᱣ ᱮᱱᱟ, ᱦᱮᱸ᱾ ᱭᱟ ᱠᱤᱱ ᱧᱩᱭ ᱠᱷᱟᱱ ᱚᱠᱟ ᱞᱮᱠᱟ ᱠᱤᱱ ᱠᱚᱭᱚᱜᱟ? ᱢᱤᱫ ᱜᱷᱩᱴ ᱠᱟᱛᱮᱧ ᱢᱮᱱᱮᱫ ᱛᱟᱦᱮᱸᱫ, ᱵᱩᱡᱷᱟᱹᱣ᱾ ᱟᱫᱚ ᱛᱮᱛᱟᱝ ᱡᱟᱞᱟ ᱨᱮ ᱧᱩ ᱪᱟᱵᱟ ᱠᱟᱜ ᱢᱮ᱾ ᱟᱨ ᱱᱤᱛᱚᱜ ᱯᱮ ᱧᱮᱞ ᱠᱮᱫ ᱠᱤᱱᱟ ᱵᱟᱹᱦᱩ ᱡᱟᱢᱟᱭ, ᱮᱱᱟᱝ ᱠᱷᱚᱡ ᱠᱤᱱ ᱫᱩᱲᱩᱵ ᱟᱠᱟᱱᱟ, ᱚᱱᱟ ᱠᱷᱟᱹᱛᱤᱨ ᱠᱟᱹᱴᱤᱡ ᱠᱳᱞᱰ ᱰᱨᱤᱝᱠᱥ ᱠᱚ ᱟᱹᱜᱩ ᱠᱟᱛᱮᱫ ᱞᱮ ᱮᱢ ᱧᱚᱜᱟᱜ ᱠᱤᱱᱟ᱾ ᱟᱫᱚ ᱡᱟᱭᱦᱳᱠ, ᱠᱟᱹᱴᱤᱡ ᱮᱱᱡᱚᱭ ᱵᱟᱲᱟ ᱦᱩᱭᱱᱟ᱾ ᱱᱤᱛᱚᱜ ᱫᱚ ᱦᱟᱸᱜ ᱥᱤᱫᱷᱟᱹ ᱞᱮ ᱥᱮᱱᱚᱜᱼᱟ ᱚᱱᱛᱮ ᱰᱟᱭᱱᱤᱝ ᱦᱚᱞ ᱥᱮᱫ, ᱚᱱᱛᱮ ᱨᱮ ᱠᱟᱹᱴᱤᱡ ᱡᱚᱢ ᱵᱟᱲᱟ ᱠᱟᱛᱮᱫ ᱦᱟᱸᱜ ᱟᱫᱚ ᱦᱟᱸᱜ ᱨᱤᱴᱟᱨᱱ ᱵᱟᱠᱷᱨᱟ ᱯᱞᱟᱱ ᱦᱩᱭᱩᱜᱼᱟ᱾ ᱴᱷᱤᱠ ᱜᱮᱭᱟ ᱜᱟᱛᱮ ᱠᱚ, ᱟᱨ ᱮᱱᱮᱡ ᱥᱮᱨᱮᱧ ᱥᱮᱫ ᱱᱟᱥᱮᱱᱟᱜ ᱵᱚᱱ ᱥᱮᱱ ᱧᱚᱜᱚᱜᱼᱟ ᱦᱟᱸᱜ ᱡᱚᱢ ᱵᱟᱲᱟ ᱠᱟᱛᱮᱫ᱾ ᱟᱨ ᱯᱷᱟᱭᱱᱟᱞᱤ ᱱᱤᱛᱚᱜ ᱫᱚ ᱜᱤᱯᱷᱴ ᱪᱟᱞ ᱦᱩᱭᱩᱜ ᱠᱟᱱᱟ, ᱟᱨ ᱜᱤᱯᱷᱴ ᱮᱢ ᱠᱟᱹᱢᱤ ᱦᱚᱨᱟ ᱪᱟᱵᱟᱭᱮᱱ ᱠᱷᱟᱱ ᱜᱮ ᱟᱫᱚ ᱦᱟᱸᱜ ᱪᱟᱞᱟᱣ ᱦᱩᱭᱩᱜᱼᱟ ᱡᱚᱢ ᱵᱟᱲᱟ ᱥᱮᱫ᱾ ᱟᱨ ᱱᱤᱛᱚᱜ ᱫᱚ ᱥᱮᱴᱮᱨ ᱦᱩᱭ ᱟᱠᱟᱱᱟ ᱰᱟᱭᱱᱤᱝ ᱦᱚᱞ ᱥᱮᱫ᱾ ᱟᱭᱴᱮᱢ ᱠᱚ ᱵᱷᱟᱹᱜᱤ ᱠᱚ ᱠᱚᱨᱟᱣ ᱞᱮᱜᱼᱟ, ᱟᱭᱴᱮᱢ ᱧᱩᱛᱩᱢ ᱠᱚᱫᱚ ᱵᱟᱹᱧ ᱞᱟᱹᱭᱟ, ᱟᱫᱚ ᱩᱞᱤ ᱫᱟᱜ ᱠᱚ ᱵᱟᱨᱟᱲᱚᱜᱼᱟ ᱵᱟᱠᱷᱟᱡ᱾ ᱴᱷᱤᱠ ᱜᱮᱭᱟ, ᱛᱚᱵᱮ ᱰᱟᱭᱱᱤᱝ ᱦᱚᱞ ᱨᱮ ᱦᱟᱸᱜ ᱱᱚᱰᱮ ᱠᱟᱹᱴᱤᱡ ᱞᱚᱧᱪ ᱵᱟᱲᱟ ᱠᱟᱛᱮᱫ ᱦᱟᱸᱜ, ᱡᱚᱢ ᱵᱟᱲᱟ ᱠᱟᱛᱮᱫ ᱟᱫᱚ ᱦᱟᱸᱜ ᱥᱤᱫᱷᱟᱹ ᱮᱱᱮᱡ ᱟᱠᱷᱲᱟ ᱥᱮᱱ ᱥᱮᱱ ᱦᱩᱭᱩᱜᱼᱟ᱾ ᱚᱱᱛᱮᱱᱟᱜ ᱥᱤᱱ ᱜᱮ ᱰᱟᱭᱨᱮᱠᱴ ᱱᱤᱛᱚᱜ ᱫᱚᱵᱚᱱ ᱧᱮᱞᱟ᱾ ᱟᱨ ᱱᱤᱛᱚᱜ ᱫᱚ ᱯᱷᱟᱭᱱᱟᱞᱤ ᱮᱱᱮᱡ ᱟᱠᱷᱲᱟ ᱥᱮᱴᱮᱨ ᱠᱟᱛᱮᱫ, ᱛᱟᱨᱟᱥ ᱛᱤᱠᱤᱱ ᱥᱟᱞᱟᱜ, ᱢᱮᱱᱫᱚ ᱵᱟᱹᱦᱩ ᱡᱟᱶᱟᱭ ᱥᱟᱞᱟᱜ, ᱵᱟᱨ ᱯᱮ ᱟᱠᱷᱲᱟ ᱫᱚᱞᱮ ᱮᱱᱮᱡ ᱦᱩᱭ ᱠᱟᱜᱼᱟ, ᱵᱟᱞᱵᱟᱞᱟᱣ ᱪᱟᱵᱟ ᱟᱠᱟᱱᱟᱞᱮ ᱡᱚᱛᱚ ᱦᱚᱲ ᱜᱮ᱾ ᱟᱨ ᱱᱤᱛᱚᱜ ᱦᱟᱸᱜ ᱞᱮ ᱡᱤᱨᱟᱹᱣ ᱧᱚᱜ ᱟᱠᱟᱱᱟ᱾ ᱫᱩᱥᱨᱟᱹ ᱦᱟᱸᱜ ᱟᱠᱷᱲᱟ ᱮᱛᱚᱦᱚᱵᱚᱜᱼᱟ, ᱫᱩᱥᱨᱟᱹ ᱞᱮ ᱮᱱᱮᱡᱟ ᱜᱩᱰ ᱜᱩᱰ ᱦᱟᱸᱜ, ᱧᱮᱞ ᱫᱟᱲᱮᱭᱟᱜ ᱛᱟᱵᱚᱱᱟᱯᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱥᱴ ᱱᱤᱛᱚᱜ ᱢᱤᱫᱴᱟᱝ ᱨᱮᱞ ᱜᱮᱴ ᱠᱨᱚᱥᱤᱝ ᱦᱩᱭᱱᱟ, ᱢᱮᱱᱠᱷᱟᱱ ᱤᱧ ᱫᱚ ᱵᱟᱹᱧ ᱴᱷᱤᱠᱟᱹ ᱠᱟᱣᱱᱟ ᱚᱠᱟ ᱡᱟᱭᱜᱟ ᱥᱮᱴᱮᱨ ᱦᱩᱭᱱᱟ᱾ ᱡᱟᱹᱯᱤᱫ ᱞᱤᱧ, ᱱᱤᱛᱚᱜ ᱤᱧ ᱮᱵᱷᱮᱱ ᱟᱠᱟᱱ ᱛᱮ ᱠᱮᱢᱨᱟᱧ ᱚᱱ ᱠᱟᱜᱼᱟ᱾ ᱟᱨ ᱚᱱᱤᱞ ᱥᱟᱨ ᱛᱤᱠᱤᱱ ᱱᱚᱰᱮ ᱠᱤᱱ ᱰᱨᱟᱭᱵᱷᱤᱝ ᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱩᱠᱤᱱ ᱜᱮ ᱦᱟᱸᱜ ᱠᱤᱱ ᱞᱟᱹᱭ ᱫᱟᱲᱮᱭᱟᱜᱼᱟ ᱚᱠᱟ ᱡᱟᱭᱜᱟ ᱥᱮᱴᱮᱨ ᱦᱩᱭ ᱟᱠᱟᱱᱟ ᱟᱨ ᱚᱠᱛᱚ ᱠᱚ ᱛᱤᱱᱟᱹᱜ ᱦᱩᱭᱱᱟ, ᱚᱱᱟ ᱠᱚᱦᱚᱸ ᱟᱹᱣᱨᱤᱧ ᱴᱷᱤᱠᱟᱹᱭᱟ᱾ ᱟᱪᱪᱷᱟ ᱚᱱᱤᱞ ᱥᱟᱨ, ᱚᱠᱟ ᱡᱟᱭᱜᱟ ᱱᱚᱣᱟ ᱫᱚ ᱦᱟᱸᱜ? ᱱᱚᱣᱟ ᱫᱚ ᱨᱩᱰᱚ ᱢᱚᱨᱫᱟ, ᱱᱚᱜᱼᱚᱭ ᱨᱮᱞ ᱜᱮᱴ ᱡᱚᱥᱴ ᱨᱮᱞ ᱜᱮᱴ, ᱦᱮᱸ, ᱦᱳᱭ, ᱱᱚᱣᱟ ᱫᱚ ᱨᱩᱰᱚ ᱢᱚᱨᱫᱟ᱾ ᱨᱩᱰᱚ ᱢᱚᱨᱫᱟ ᱠᱟᱱᱟ᱾ ᱨᱩᱰᱚ ᱢᱚᱨᱫᱟ ᱢᱟᱱᱮ ᱟᱵᱚ ᱥᱮᱫᱟᱜ? ᱟᱵᱚ ᱥᱮᱫᱟᱜ᱾ ᱢᱟᱱᱮ ᱥᱮᱴᱮᱨ ᱩᱛᱟᱹᱨ ᱮᱱᱟ? ᱥᱮᱴᱮᱨ ᱩᱛᱟᱹᱨ ᱮᱱᱟ ᱞᱟᱝ ᱱᱚᱜᱼᱚᱭ᱾ ᱚᱲᱟᱜ? ᱦᱚᱸᱜᱼᱚᱭ ᱟᱨ ᱢᱟᱲᱟᱝ ᱨᱮᱜᱮ ᱫᱚ᱾ ᱮ ᱵᱟᱯ ᱨᱮ, ᱜᱟᱹᱰᱤ ᱨᱮ ᱫᱩᱲᱩᱵ ᱦᱩᱭ ᱞᱮᱱᱟ 10 ᱵᱟᱡᱮ ᱠᱚ ᱥᱮᱫ᱾ 10 ᱵᱟᱡᱮ, ᱯᱩᱨᱟᱹ ᱛᱤᱱᱟᱹᱜ 10᱾ ᱱᱤᱛ ᱫᱚ ᱚᱠᱛᱚ ᱦᱩᱭᱱᱟ, ᱩᱱ ᱞᱚᱜᱚᱱ ᱞᱟᱝ ᱥᱮᱴᱮᱨᱟ? ᱱᱤᱛᱚᱜ ᱫᱚ ᱦᱩᱭᱩᱜ ᱠᱟᱱᱟ 2ᱴᱟ᱾ 2ᱴᱟ? ᱢᱟᱱᱮ ᱤᱧ 4-4 ᱜᱷᱚᱱᱴᱟ ᱯᱩᱨᱟᱹᱧ ᱡᱟᱹᱯᱤᱫ ᱠᱟᱣᱱᱟ ᱜᱟᱹᱰᱤ ᱨᱮ᱾ ᱯᱩᱨᱟᱹ 4 ᱜᱷᱚᱱᱴᱟᱢ ᱡᱟᱹᱯᱤᱫ ᱟᱠᱟᱫᱼᱟ, ᱢᱟ ᱮᱦᱚᱵ ᱠᱷᱚᱡ ᱜᱮᱢ ᱡᱟᱹᱯᱤᱫ ᱟᱠᱟᱫᱼᱟ᱾ ᱮᱦᱚᱵ ᱠᱷᱚᱡ ᱵᱟᱹᱧ ᱴᱷᱤᱠᱟᱹ ᱠᱟᱣᱱᱟ᱾ ᱢᱟᱱᱮ 10ᱴᱟ, 11ᱴᱟ, 12ᱴᱟ, ᱜᱚᱴᱮ 2ᱴᱟ, ᱢᱟᱱᱮ 4 ᱜᱷᱚᱱᱴᱟ ᱨᱮ ᱯᱩᱨᱟᱹ ᱥᱮᱴᱮᱨ᱾ 4 ᱜᱷᱚᱱᱴᱟ ᱨᱮ ᱥᱮᱴᱮᱨ᱾ ᱮᱱᱟᱝ ᱥᱮᱛᱟᱜ ᱞᱟᱝ ᱪᱟᱞᱟᱣ ᱞᱮᱱᱟ, 6 ᱜᱷᱚᱱᱴᱟ ᱞᱟᱜᱟᱣᱟᱫ ᱞᱟᱝ 6 ᱜᱷᱚᱱᱴᱟ ᱟᱢᱮᱢ ᱪᱟᱹᱞᱩᱭᱮᱫ ᱛᱟᱞᱟᱝ ᱛᱟᱦᱮᱸᱫ᱾ ᱦᱳᱭ, ᱤᱧᱤᱧ ᱪᱟᱹᱞᱩᱭᱮᱫ ᱛᱟᱦᱮᱸᱫ᱾ ᱢᱟᱱᱮ 4 ᱜᱷᱚᱱᱴᱟ ᱨᱮ ᱦᱚᱭ ᱫᱟᱜ ᱞᱮᱠᱟᱢ ᱪᱟᱹᱞᱩ ᱠᱮᱫᱼᱟ ᱥᱮ ᱪᱮᱫ? ᱯᱩᱨᱟᱹ ᱦᱚᱭ ᱫᱟᱜ ᱞᱮᱠᱟᱧ ᱪᱟᱹᱞᱩ ᱠᱮᱫᱼᱟ᱾ ᱪᱮᱫ ᱦᱚᱸ ᱢᱳᱵᱟᱭᱤᱞ ᱠᱚ ᱚᱠᱟ ᱥᱮᱱ ᱦᱚᱸ ᱵᱟᱹᱧ ᱠᱚᱭᱚᱜᱮᱜᱼᱟ᱾ ᱟᱪᱪᱷᱟ, ᱟᱪᱪᱷᱟ᱾ ᱢᱳᱵᱟᱭᱤᱞ ᱠᱚ ᱢᱤᱫ ᱫᱷᱟᱨᱮᱧ ᱫᱚᱦᱚ ᱟᱠᱟᱫᱼᱟ, ᱯᱩᱨᱟᱹ ᱫᱚᱦᱚ ᱜᱤᱰᱤ ᱠᱟᱛᱮ ᱯᱩᱨᱟᱹ ᱯᱷᱳᱠᱟᱥ, ᱯᱩᱨᱟᱹ ᱰᱨᱟᱭᱵᱷᱤᱝ ᱨᱮ᱾ ᱰᱨᱟᱭᱵᱷᱤᱝ ᱨᱮ᱾ ᱯᱩᱨᱟᱹ ᱚᱱᱛᱮ ᱜᱮ ᱯᱩᱨᱟᱹ᱾ ᱟᱪᱪᱷᱟ, ᱯᱩᱨᱟᱹ ᱢᱟᱱᱮᱢ ᱥᱮᱴᱮᱨ ᱠᱮᱫ ᱞᱟᱝᱟ 4 ᱜᱷᱚᱱᱴᱟ ᱨᱮ᱾ ᱤᱧ ᱦᱟᱦᱟᱲᱟ ᱜᱤᱧ ᱵᱩᱡᱷᱟᱹᱣ, ᱤᱧᱤᱧ ᱵᱷᱟᱹᱵᱤᱭᱮᱫ ᱛᱟᱦᱮᱸᱜᱼᱟ ᱤᱱᱟᱹ ᱥᱮᱛᱟᱜ 6 ᱵᱟᱡᱮ ᱠᱚ ᱥᱮᱫ ᱞᱟᱝ ᱥᱮᱴᱮᱨᱚᱜᱼᱟ᱾ ᱵᱟᱝᱟ, ᱱᱚᱜᱼᱚᱭ 2 ᱵᱟᱡᱮ ᱨᱮᱜᱮ ᱞᱟᱝ ᱥᱮᱴᱮᱨ ᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱢᱟᱱᱮ ᱨᱮᱥᱯᱚᱱᱥᱤᱵᱤᱞᱤᱴᱤ ᱦᱟᱛᱟᱣ ᱠᱟᱛᱮᱫ ᱦᱟᱸᱜ ᱠᱤᱱ ᱪᱟᱹᱞᱩ ᱠᱟᱜᱼᱟ, ᱰᱨᱟᱭᱵᱷᱤᱝ ᱠᱟᱜᱼᱟ ᱠᱤᱱ, ᱚᱱᱟᱜᱮ ᱟᱹᱰᱤ ᱠᱩᱥᱤ ᱵᱩᱡᱷᱟᱹᱣ ᱮᱱᱟ᱾ ᱮᱠ ᱱᱚᱢᱵᱚᱨ, ᱱᱚᱰᱮ ᱠᱷᱚᱡ ᱵᱟᱰᱟᱭᱚᱜ ᱠᱟᱱᱟ ᱮᱠ ᱱᱚᱢᱵᱚᱨ ᱰᱨᱟᱭᱵᱷᱟᱨ ᱠᱟᱱᱟ ᱠᱤᱱ, ᱢᱟᱱᱮ ᱯᱩᱨᱟᱹ ᱯᱟᱣᱟᱨᱯᱷᱩᱞ ᱮᱠ ᱱᱚᱢᱵᱚᱨ ᱰᱨᱟᱭᱵᱷᱟᱨ᱾ ᱢᱟᱱᱮ 4 ᱜᱷᱚᱱᱴᱟ ᱨᱮ ᱥᱮᱴᱮᱨ ᱦᱩᱭᱱᱟ᱾ ᱟᱹᱰᱤ ᱟᱭᱢᱟ ᱥᱟᱨᱦᱟᱣ ᱵᱟᱦᱟᱫᱩᱨ ᱜᱚᱢᱠᱮ, ᱢᱟᱱᱮ ᱤᱧᱤᱧ ᱥᱟᱨᱦᱟᱣᱮᱫ ᱵᱮᱱᱟ, ᱢᱟᱱᱮ ᱩᱱ ᱞᱚᱜᱚᱱ ᱞᱟᱝ ᱥᱮᱴᱮᱨᱱᱟ, ᱚᱱᱟ ᱠᱷᱟᱹᱛᱤᱨ ᱥᱟᱨᱦᱟᱣ᱾ ᱟᱪᱪᱷᱟ᱾ ᱢᱟᱱᱮ ᱡᱟᱦᱳ, ᱢᱟᱱᱮ ᱥᱮᱯᱴᱤ ᱰᱨᱟᱭᱵᱷᱤᱝ ᱠᱟᱛᱮᱫ ᱚᱲᱟᱜ ᱛᱮ ᱥᱮᱴᱮᱨ ᱦᱩᱭᱱᱟ᱾ ᱱᱚᱜᱼᱚᱭ ᱦᱟᱸᱜ ᱚᱠᱟᱨᱮ ᱛᱟᱦᱮᱱᱟ ᱰᱷᱮᱝᱠᱟᱱᱟᱲ, ᱟᱵᱚᱣᱟᱜ ᱰᱤᱥᱴ ᱢᱚᱭᱩᱨᱵᱷᱚᱸᱡᱽ ᱚᱠᱟᱨᱮ ᱛᱟᱦᱮᱱᱟ, ᱰᱷᱮᱝᱠᱟᱱᱟᱲ ᱚᱠᱟᱨᱮ ᱛᱟᱦᱮᱱᱟ, ᱢᱟᱱᱮ ᱰᱤᱥᱴᱮᱱᱥ ᱧᱚᱜ ᱜᱮᱭᱟ, 250 ᱠᱤᱞᱳᱢᱤᱴᱟᱨ᱾ ᱟᱪᱪᱷᱟ, ᱟᱪᱪᱷᱟ, ᱦᱚᱞᱟ ᱚᱠᱟ ᱞᱮᱠᱟ ᱠᱟᱛᱷᱟᱧ ᱟᱸᱡᱚᱢ ᱞᱮᱜᱼᱟ, ᱥᱚᱯᱤᱝ ᱢᱚᱯᱤᱝ ᱠᱟᱛᱷᱟ ᱠᱚ, ᱢᱮᱱᱠᱷᱟᱱ ᱵᱟᱯᱞᱟ ᱚᱲᱟᱜ ᱨᱮᱢᱟ ᱤᱧ ᱢᱟ ᱱᱚᱣᱟ ᱰᱨᱮᱥ ᱛᱮᱜᱮ ᱥᱮᱛᱟᱜ ᱠᱷᱚᱡ ᱟᱹᱭᱩᱵ ᱫᱷᱟᱹᱵᱤᱡ ᱤᱧ ᱧᱮᱞ ᱠᱮᱫ ᱢᱮᱭᱟ᱾ ᱱᱟᱜᱼᱟᱭ ᱚᱱᱟ ᱡᱟᱦᱟᱸ ᱠᱚ ᱮᱢ ᱞᱮᱜᱼᱟ ᱫᱷᱩᱛᱤ, ᱤᱱᱟᱹᱜᱮ ᱠᱟᱪᱟ? ᱦᱮᱸ, ᱤᱱᱟᱹᱜᱮ᱾ ᱦᱮᱸ? ᱤᱱᱟᱹᱜᱮ? ᱦᱮᱸ᱾ ᱟᱪᱪᱷᱟ, ᱱᱚᱣᱟ ᱦᱚᱸ ᱥᱮᱛᱟᱜ ᱮᱢ ᱦᱚᱨᱚᱜ ᱞᱮᱜᱼᱟ ᱤᱱᱟᱹᱜᱮ? ᱤᱱᱟᱹᱜᱮ᱾ ᱟᱨ ᱚᱠᱟ ᱡᱮ ᱤᱧ, ᱢᱟᱱᱮ, ᱛᱤᱱᱟᱹᱜ 10,000 ᱴᱟᱠᱟ ᱨᱮᱱᱟᱜ ᱥᱮ ᱪᱮᱫ ᱥᱚᱯᱤᱝ ᱞᱮᱫ ᱫᱚᱢ, ᱚᱠᱟ ᱪᱟᱵᱟᱭᱮᱱᱟ ᱚᱱᱟ ᱫᱚ? ᱟᱨᱮ, ᱚᱱᱮ ᱯᱩᱨᱟᱹ ᱯᱟᱹᱪᱷᱞᱟᱹ ᱨᱮ ᱦᱟᱱᱮ ᱢᱮᱱᱟᱜ ᱟᱠᱟᱫ, ᱯᱟᱹᱪᱷᱞᱟᱹ ᱰᱤᱜᱤ ᱨᱮᱜᱮ ᱢᱮᱱᱟᱜ ᱟᱠᱟᱫ᱾ ᱯᱟᱹᱪᱷᱞᱟᱹ ᱰᱤᱜᱤ ᱨᱮ? ᱢᱟᱱᱮ ᱚᱱᱟ ᱵᱞᱮᱡᱟᱨ ᱠᱚ, ᱠᱳᱴ ᱠᱚ ᱡᱷᱚᱛᱚ ᱰᱤᱜᱤ ᱨᱮ? ᱰᱤᱜᱤ ᱨᱮ᱾ ᱟᱨ ᱱᱟᱣᱟ ᱱᱟᱣᱟ ᱫᱚ ᱡᱷᱚᱛᱚ ᱢᱟᱱᱮ ᱦᱟᱦᱟᱲᱟ ᱨᱮᱱᱟᱜ ᱠᱟᱛᱷᱟ ᱫᱚ, ᱚᱸᱰᱮ ᱱᱚᱝᱠᱟ ᱵᱤᱡᱤ ᱦᱩᱭᱱᱟ ᱵᱟᱯᱞᱟ ᱚᱲᱟᱜ ᱨᱮ, ᱢᱟᱱᱮ ᱡᱟᱦᱟᱸ ᱡᱮ ᱥᱚᱯᱤᱝ ᱞᱮᱜᱼᱟ ᱠᱤᱱ ᱚᱱᱤᱞ ᱥᱟᱨ ᱛᱟᱹᱠᱤᱱ, ᱟᱨ ᱚᱱᱟ ᱦᱚᱨᱚᱜ ᱵᱟᱠᱷᱨᱟ ᱴᱟᱭᱤᱢ ᱜᱮ ᱵᱟᱭ ᱦᱩᱭ ᱞᱮᱱᱟ᱾ ᱟᱨ ᱚᱱᱟ ᱢᱟ ᱦᱩᱭ ᱮᱱᱟ᱾ ᱟᱨ ᱢᱤᱫᱴᱟᱝ ᱠᱟᱛᱷᱟ ᱦᱩᱭᱱᱟ, ᱞᱚᱞᱚ᱾ ᱞᱚᱞᱚ, ᱦᱳᱭ, ᱥᱚᱠᱛᱚ ᱞᱚᱞᱚ᱾ ᱦᱳᱭ᱾ ᱟᱨ ᱚᱸᱰᱮ ᱢᱟᱱᱮ ᱚᱱᱟ ᱜᱮ ᱦᱟᱸᱜ, ᱢᱟᱱᱮ ᱚᱱᱮ ᱡᱮ ᱮᱱᱮᱡ ᱠᱮᱜᱼᱟ ᱞᱮ, ᱟᱨ ᱚᱱᱮ ᱡᱮ ᱡᱟᱦᱟᱸ ᱞᱮᱠᱟ ᱞᱚᱞᱚ ᱵᱩᱡᱷᱟᱹᱜ ᱠᱟᱱ ᱛᱟᱦᱮᱸᱜᱼᱟ, ᱥᱤᱛᱩᱝ ᱫᱤᱱ ᱵᱟᱯᱞᱟ ᱥᱮ, ᱟᱫᱚ ᱛᱤᱱᱨᱮ ᱟᱢ ᱴᱟᱭᱤᱢᱚᱜᱼᱟ ᱚᱱᱟ ᱦᱚᱨᱚᱜ ᱵᱟᱠᱷᱨᱟ ᱥᱮ ᱦᱚᱨᱚᱜ ᱥᱟᱱᱟᱢᱟ? ᱟᱫᱚ ᱦᱚᱨᱚᱜ ᱦᱚᱸ ᱵᱟᱝ ᱥᱟᱱᱟ ᱞᱮᱱᱟ, ᱟᱨ ᱱᱟᱛᱮ ᱮᱱᱮᱡ ᱠᱚᱛᱮᱢ ᱵᱟᱞᱵᱟᱞᱟᱣ ᱠᱚᱜᱼᱟ, ᱚᱱᱟ ᱦᱩᱭᱩᱜ ᱠᱟᱱᱟ ᱠᱟᱛᱷᱟ᱾ ᱟᱫᱚ ᱡᱟᱦᱳᱠ, ᱪᱟᱞᱟᱣ ᱦᱩᱭᱱᱟ ᱢᱤᱫᱴᱟᱝ ᱩᱱᱟᱹᱜ ᱥᱟᱺᱜᱤᱧ, ᱚᱱᱟᱜᱮ ᱨᱟᱹᱥᱠᱟᱹ ᱨᱮᱱᱟᱜ ᱠᱟᱛᱷᱟ᱾ ᱟᱨ ᱦᱚᱨᱚᱜ ᱵᱟᱝ ᱦᱚᱨᱚᱜ ᱫᱚ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱡᱟᱦᱳᱠ, ᱪᱟᱞᱟᱣ ᱠᱟᱛᱮ ᱨᱩᱣᱟᱹᱲ ᱦᱮᱡ ᱦᱩᱭᱱᱟ ᱵᱮᱥ ᱛᱮᱜᱮ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱚᱱᱟ ᱠᱷᱟᱹᱛᱤᱨ ᱚᱱᱤᱞ ᱥᱟᱨ ᱛᱟᱹᱠᱤᱱ ᱦᱚᱸᱧ ᱤᱫᱤ ᱞᱮᱫ ᱠᱤᱱᱟ᱾ ᱟᱨ ᱪᱟᱞᱟᱜ ᱡᱚᱠᱷᱚᱱ ᱤᱧᱤᱧ ᱰᱨᱟᱭᱵᱷᱤᱝ ᱠᱮᱜᱼᱟ, ᱦᱤᱡᱩᱜ ᱡᱚᱠᱷᱚᱱ ᱩᱱᱠᱤᱱ, ᱢᱟᱱᱮ ᱚᱱᱟ ᱵᱳᱨ ᱡᱤᱱᱤᱥᱴᱟ ᱵᱟᱝ ᱵᱩᱡᱷᱟᱹᱜᱼᱟ᱾ ᱟᱫᱚ ᱵᱟᱠᱷᱟᱡ ᱫᱚ ᱮᱠᱞᱟ ᱠᱷᱟᱱ ᱫᱚ ᱠᱟᱹᱴᱤᱡ ᱪᱟᱞᱟᱜ ᱦᱤᱡᱩᱜ ᱠᱟᱹᱴᱤᱡ ᱵᱳᱨ ᱫᱷᱟᱨᱟ ᱵᱩᱡᱷᱟᱹᱣ ᱠᱚᱜᱼᱟ᱾ ᱛᱚ ᱚᱸᱰᱮ ᱡᱟᱦᱟᱸ ᱛᱤᱱᱟᱹᱜ ᱜᱮ ᱦᱟᱸᱜ ᱠᱞᱟᱥᱢᱮᱴ ᱠᱚᱠᱚ ᱧᱟᱯᱟᱢ ᱞᱮᱱᱟ, ᱧᱮᱞ ᱠᱮᱫ ᱠᱚ ᱛᱟᱵᱚᱱᱟ ᱯᱮ᱾ ᱟᱨ ᱴᱟᱴᱟ ᱥᱮᱫ ᱨᱤᱱ ᱠᱚ ᱦᱮᱡ ᱞᱮᱱᱟ ᱠᱤᱪᱷᱩ ᱜᱟᱱ ᱵᱤᱴᱮᱠ ᱠᱞᱟᱥᱢᱮᱴ, ᱛᱟᱨᱯᱚᱨᱮ ᱟᱞᱮ ᱯᱞᱟᱥ 2 ᱡᱚᱴᱟᱣ, ᱩᱱᱠᱩ ᱠᱚᱦᱚᱸ ᱠᱚ ᱥᱮᱴᱮᱨ ᱞᱮᱱᱟ ᱥᱟᱺᱜᱤᱧ ᱥᱟᱺᱜᱤᱧ ᱠᱷᱚᱱ ᱜᱮ᱾ ᱟᱨ ᱡᱚᱵ ᱦᱳᱞᱰᱟᱨ ᱟᱠᱚ, ᱪᱟᱹᱠᱨᱤ ᱡᱤᱵᱚᱱ ᱱᱤᱭᱟᱹ ᱵᱷᱤᱛᱤᱨ ᱨᱮ ᱠᱟᱹᱴᱤᱡ ᱚᱱᱟ ᱢᱩᱞᱞᱚᱵᱟᱱ ᱥᱚᱢᱚᱭ ᱢᱤᱫᱴᱟᱝ ᱮᱢ ᱠᱟᱛᱮ ᱚᱰᱚᱠ ᱠᱟᱛᱮ ᱡᱮᱦᱳᱠ ᱢᱟᱱᱮ ᱜᱮᱴ ᱴᱩᱜᱮᱫᱟᱨ ᱦᱩᱭᱱᱟ, ᱦᱩᱭᱱᱟ ᱢᱤᱫᱴᱟᱝ, ᱚᱱᱟᱜᱮ ᱟᱹᱰᱤ ᱢᱟᱨᱟᱝ ᱠᱟᱛᱷᱟ᱾ ᱡᱟᱦᱳᱠ, ᱡᱟᱦᱟᱸ ᱛᱤᱱᱟᱹᱜ ᱞᱮ ᱥᱮᱴᱮᱨ ᱞᱮᱱᱟ, ᱜᱮᱴ ᱴᱩᱜᱮᱫᱟᱨ ᱞᱮᱠᱟ ᱵᱷᱟᱹᱵᱤ ᱠᱟᱛᱮ ᱠᱟᱹᱴᱤᱡ ᱠᱩᱥᱤ ᱵᱩᱡᱷᱟᱹᱣᱮᱱᱟ᱾ ᱟᱨ ᱡᱟᱦᱟᱸᱭ ᱠᱚ ᱡᱩᱫᱤ ᱦᱟᱸᱜ ᱵᱟᱝ ᱠᱚ ᱥᱮᱴᱮᱨ ᱟᱠᱟᱱᱟ, ᱩᱱᱠᱩ ᱫᱚ ᱦᱟᱸᱜ ᱚᱱᱟ ᱨᱟᱹᱥᱠᱟᱹ ᱫᱚ ᱦᱟᱸᱜ ᱵᱟᱝ ᱠᱚ ᱧᱟᱢ ᱠᱟᱜᱼᱟ᱾ ᱟᱫᱚ ᱦᱚᱦᱚ ᱢᱟ ᱦᱟᱸᱜ ᱟᱭᱢᱟ ᱜᱟᱱ ᱜᱮᱠᱚ ᱦᱚᱦᱚ ᱦᱩᱭ ᱞᱮᱱᱟ, ᱡᱟᱦᱟᱸ ᱛᱤᱱᱟᱹᱜ ᱢᱟᱱᱮ ᱡᱚᱴᱟᱣ ᱠᱚ ᱛᱟᱦᱮᱸ ᱠᱟᱱᱟ, ᱡᱚᱛᱚ ᱜᱮ ᱦᱟᱸᱜ ᱦᱚᱦᱚ ᱦᱩᱭ ᱞᱮᱱᱟ᱾ ᱟᱫᱚ ᱚᱠᱚᱭ ᱠᱚᱣᱟᱜ ᱮᱴᱠᱮᱴᱚᱬᱮ ᱦᱚᱸ ᱛᱟᱦᱮᱸ ᱠᱚᱜᱼᱟ, ᱡᱚᱛᱚ ᱦᱚᱲ ᱴᱷᱤᱠ ᱴᱟᱭᱤᱢ ᱨᱮ ᱵᱟᱝ ᱠᱚ ᱥᱚᱢᱚᱭᱚᱜᱼᱟ᱾ ᱡᱟᱦᱳᱠ, ᱥᱮᱴᱮᱨ ᱮᱱᱟ ᱠᱚ ᱡᱟᱦᱟᱸ ᱛᱤᱱᱟᱹᱜ ᱜᱮ, ᱟᱹᱰᱤ ᱠᱩᱥᱤ ᱵᱩᱡᱷᱟᱹᱣᱮᱱᱟ᱾ ᱡᱚᱢ ᱧᱩ, ᱨᱟᱹᱥᱠᱟᱹ ᱨᱚᱢᱚᱡᱽ, ᱮᱱᱮᱡ ᱥᱮᱨᱮᱧ ᱠᱚ ᱦᱩᱭᱱᱟ᱾ ᱤᱱᱟᱹ ᱯᱚᱨᱮ ᱯᱷᱟᱭᱱᱟᱞᱤ ᱚᱱᱮ ᱚᱱᱠᱟ ᱦᱟᱸᱜ 10 ᱵᱟᱡᱮ ᱠᱚ ᱥᱮᱫ ᱞᱤᱧ ᱚᱰᱚᱠᱮᱱᱟ᱾ ᱱᱚᱜᱼᱚᱭ 2 ᱵᱟᱡᱮ ᱱᱤᱛ ᱦᱟᱸᱜ ᱚᱲᱟᱜ ᱞᱤᱧ ᱥᱮᱴᱮᱨ ᱜᱚᱫ ᱠᱮᱫ ᱜᱮᱭᱟ᱾ ᱟᱨ ᱢᱤᱫᱴᱟᱝ ᱵᱤᱨ, ᱦᱩᱰᱤᱧ ᱧᱚᱜ ᱵᱤᱨ ᱢᱮᱱᱟᱜ ᱟᱠᱟᱫ ᱛᱟᱞᱮᱭᱟ, ᱱᱤᱭᱟᱹ ᱯᱟᱨᱚᱢ ᱞᱮᱠᱷᱟᱱ ᱜᱮ ᱦᱟᱸᱜ ᱚᱲᱟᱜ ᱥᱮᱴᱮᱨᱚᱜᱼᱟ᱾ ᱛᱚ ᱚᱠᱟ ᱞᱮᱠᱟ ᱚᱱᱛᱮ ᱮᱱᱡᱚᱭ, ᱢᱟᱱᱮ ᱴᱷᱤᱠ ᱴᱷᱟᱠ ᱡᱚᱛᱚ ᱚᱠᱟ ᱞᱮᱠᱟᱢ ᱵᱩᱡᱷᱟᱹᱣ ᱠᱮᱫᱟ? ᱢᱚᱥᱛ, ᱢᱚᱥᱛ᱾ ᱢᱚᱥᱛ ᱛᱚ? ᱢᱚᱥᱛ ᱯᱩᱨᱟᱹ᱾ ᱪᱟᱞᱟᱜ ᱡᱚᱠᱷᱚᱱ ᱡᱚ ᱥᱤᱱᱟᱨᱤ ᱠᱚ, ᱵᱩᱨᱩ ᱞᱳᱠᱮᱥᱚᱱ ᱠᱚ᱾ ᱩᱱᱟᱹᱜ ᱞᱟᱝ ᱥᱮᱨᱮᱧ ᱠᱮᱜᱼᱟ, ᱵᱟᱯ ᱨᱮ᱾ ᱥᱮᱨᱮᱧ ᱥᱮᱨᱮᱧ ᱛᱮᱞᱤᱧ ᱪᱟᱞᱟᱣᱮᱱᱟ᱾ ᱥᱯᱚᱱᱴᱟᱱᱤᱭᱟᱥ ᱯᱷᱤᱞᱤᱝᱥ ᱫᱚ ᱴᱟᱴᱠᱟ ᱜᱮ ᱚᱱᱟ ᱫᱚ᱾ ᱦᱮᱸ, ᱴᱟᱴᱠᱟ ᱜᱮ ᱚᱱᱟ ᱴᱟᱴᱠᱟ ᱜᱮ ᱚᱱᱟ ᱫᱚ ᱦᱮᱡ ᱮᱱᱟ, ᱪᱚᱞᱚ ᱢᱟ ᱞᱟᱝ ᱥᱮᱨᱮᱧᱟ᱾ ᱚᱱᱟ ᱞᱟᱹᱜᱤᱫ ᱫᱚ ᱵᱟᱝ ᱫᱚ ᱛᱟᱦᱮᱸ ᱠᱟᱱᱟ ᱯᱞᱟᱱᱤᱝ ᱠᱚᱫᱚ ᱵᱟᱝ᱾ ᱯᱨᱤ ᱯᱞᱟᱱᱤᱝ, ᱥᱤᱪᱩᱭᱮᱥᱚᱱ ᱧᱮᱞ ᱠᱟᱛᱮ ᱴᱟᱴᱠᱟ ᱜᱮ ᱪᱚᱞᱚ᱾ ᱟᱨ ᱚᱱᱠᱟ ᱠᱟᱱᱟ ᱠᱟᱛᱷᱟ᱾ ᱡᱟᱭᱦᱳᱠ, ᱟᱨ ᱚᱱᱤᱞ ᱥᱟᱨ ᱛᱟᱹᱠᱤᱱ ᱦᱚᱸ ᱯᱷᱟᱥᱴ ᱴᱟᱭᱤᱢ ᱵᱟᱠᱷᱨᱟ ᱚᱱᱛᱮ, ᱢᱟᱱᱮ, ᱚᱱᱟ ᱵᱟᱯᱞᱟ ᱚᱠᱮᱡᱚᱱ ᱪᱟᱞᱟᱣ ᱦᱩᱭᱱᱟ, ᱟᱨ ᱤᱧ ᱦᱚᱸ ᱚᱱᱠᱟ ᱜᱮ ᱦᱟᱸᱜ᱾ ᱟᱫᱚ ᱡᱟᱭᱦᱳᱠ, ᱟᱹᱰᱤ ᱨᱟᱹᱥᱠᱟᱹ ᱵᱩᱡᱷᱟᱹᱣᱮᱱᱟ ᱚᱱᱛᱮ ᱪᱟᱞᱟᱣ ᱠᱟᱛᱮ᱾ ᱟᱨ ᱢᱤᱫᱴᱟᱝ ᱫᱤᱥᱚᱢ ᱞᱟᱹᱭ ᱜᱟᱱᱚᱜᱚᱜᱼᱟ, ᱟᱨ ᱢᱤᱫᱴᱟᱝ ᱫᱤᱥᱚᱢ ᱡᱮᱦᱮᱛᱩ ᱟᱞᱮ ᱠᱷᱚᱡ ᱰᱤᱥᱴᱮᱱᱥ ᱧᱚᱜ ᱜᱮᱭᱟ, ᱚᱱᱟ ᱠᱷᱟᱹᱛᱤᱨ ᱟᱨ ᱢᱤᱫᱴᱟᱝ ᱫᱤᱥᱚᱢ᱾ ᱟᱨ ᱟᱹᱰᱤ ᱫᱤᱱ ᱠᱷᱚᱡ ᱯᱞᱟᱱ ᱛᱟᱦᱮᱸ ᱠᱟᱱᱟ, ᱟᱫᱚ ᱪᱟᱞᱟᱣ ᱦᱩᱭᱱᱟ ᱚᱱᱛᱮᱱᱟᱜ ᱚᱲᱟᱜ ᱫᱩᱣᱟᱹᱨ ᱟᱨ ᱵᱟᱝ ᱦᱚᱲ ᱠᱚ ᱥᱟᱞᱟᱜ ᱦᱚᱸ ᱢᱮᱥᱟ ᱵᱟᱲᱟ ᱦᱩᱭᱮᱱ ᱛᱮ ᱥᱮᱴᱮᱨ ᱦᱩᱭᱱᱟ᱾ ᱛᱚ ᱴᱷᱤᱠ ᱜᱮᱭᱟ ᱛᱚᱵᱮ, ᱛᱮᱦᱮᱧ ᱡᱟᱦᱟᱸ ᱠᱚᱜᱮ ᱦᱟᱸᱜ ᱤᱧ ᱧᱮᱞ ᱦᱚᱪᱚ ᱠᱟᱜ ᱯᱮ ᱛᱟᱵᱚᱱᱟ, ᱟᱨ ᱱᱚᱣᱟ ᱵᱷᱤᱰᱤᱭᱳ ᱦᱟᱸᱜ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱠᱚ, ᱱᱚᱣᱟ ᱪᱮᱱᱮᱞ ᱠᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱟᱨ ᱢᱤᱫᱴᱟᱝ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱛᱮᱦᱮᱧᱟᱜ ᱱᱚᱣᱟ ᱠᱚ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾